ᱜᱟᱛᱮ ᱠᱚ, ᱧᱮᱞ ᱯᱮ, ᱱᱤᱛᱚᱜ ᱱᱤᱭᱟᱹ ᱵᱷᱤᱰᱤᱭᱳ ᱧᱮᱞᱮᱫᱼᱟ ᱯᱮ, ᱤᱧ ᱵᱟᱝ ᱤᱧ ᱰᱤᱢᱳᱴᱤᱵᱷᱮᱴ ᱯᱮᱭᱟ᱾ ᱟᱯᱮ ᱡᱩᱫᱤ ᱱᱤᱭᱟᱹ ᱵᱷᱤᱰᱤᱭᱳ ᱧᱮᱞᱮᱫᱼᱟ ᱯᱮ ᱥᱮ, ᱢᱳᱴᱤᱵᱷᱮᱥᱚᱱ ᱠᱟᱛᱷᱟ ᱜᱤᱧ ᱥᱮᱭᱟᱨᱟ᱾ ᱧᱮᱞ ᱯᱮ, ᱟᱢ ᱡᱟᱦᱟᱸ ᱯᱷᱤᱞᱰ ᱨᱮᱜᱮᱢ ᱪᱟᱞᱟᱜ, ᱡᱟᱦᱟᱸ ᱯᱷᱤᱞᱰ ᱨᱮᱜᱮᱢ ᱪᱟᱞᱟᱜ, ᱤᱭᱩᱴᱩᱵᱽ ᱵᱟᱨᱮ ᱛᱮᱦᱚᱸ ᱡᱩᱫᱤ ᱟᱢ ᱟᱫᱟᱨᱥ ᱡᱟᱦᱟᱸ ᱯᱷᱤᱞᱰ ᱨᱮᱜᱮᱢ ᱪᱟᱞᱟᱜ, ᱟᱢ ᱱᱚᱰᱮ ᱥᱟᱠᱥᱮᱥ ᱧᱟᱢ ᱛᱮ ᱟᱹᱰᱤ ᱠᱚᱥᱴᱚ ᱜᱮᱭᱟ᱾ ᱤᱭᱩᱴᱩᱵᱽ ᱯᱞᱟᱴᱯᱷᱚᱨᱢ ᱨᱮ ᱤᱱᱠᱟᱹ ᱜᱮ, ᱚᱠᱚᱭ ᱫᱚ ᱢᱤᱫᱴᱤᱝ ᱵᱟᱨᱭᱟ ᱵᱷᱤᱰᱤᱭᱳ ᱠᱤ 10, 15, 20ᱴᱤ, 20ᱴᱤ ᱵᱷᱤᱰᱤᱭᱳ ᱟᱯᱞᱳᱰ ᱛᱮᱜᱮ ᱩᱱᱤ ᱫᱚ ᱤᱭᱩᱴᱩᱵᱽ ᱨᱮ ᱥᱟᱠᱥᱮᱥ ᱠᱟᱱᱟᱭ, ᱵᱷᱤᱰᱤᱭᱳ ᱠᱚ ᱵᱷᱟᱜᱤ ᱜᱮ ᱨᱮᱝᱠ ᱠᱟᱱ ᱛᱟᱭᱟ, ᱪᱮᱱᱮᱞ ᱠᱚ ᱯᱩᱨᱟᱹ ᱵᱷᱟᱜᱤ ᱵᱷᱟᱵᱽ ᱛᱮᱜᱮ ᱜᱨᱳ ᱠᱟᱱ ᱛᱟᱭᱟ᱾ ᱛᱚᱵᱮ ᱤᱭᱩᱴᱩᱵᱽ ᱨᱮᱫᱚ ᱱᱚᱝᱠᱟ ᱫᱚ, ᱪᱮᱫ ᱤᱧ ᱞᱟᱹᱭᱟ, 100% ᱢᱚᱫᱽᱫᱷᱮ 90% ᱦᱚᱲᱟᱜ ᱫᱚ ᱵᱟᱝ ᱱᱚᱝᱠᱟ ᱜᱮᱭᱟ᱾ 90% ᱦᱚᱲ ᱫᱚ ᱢᱮᱦᱱᱚᱛ ᱠᱟᱛᱮ ᱟᱠᱚ ᱪᱮᱱᱮᱞ ᱠᱚ ᱜᱨᱳ ᱛᱟᱠᱚ ᱜᱮᱭᱟ᱾ ᱛᱚᱵᱮ 5% ᱦᱚᱲ ᱫᱚ ᱞᱟᱹᱭ ᱫᱟᱲᱮᱭᱟᱜ ᱟᱢ ᱡᱮ ᱯᱩᱨᱟᱹ ᱪᱮᱫ ᱵᱷᱟᱜᱽᱜᱚ ᱜᱮ ᱪᱮᱫᱠᱟᱱ ᱛᱟᱦᱮᱱ ᱛᱟᱠᱚᱣᱟ ᱟᱠᱚ, ᱚᱴᱳ ᱢᱟᱱᱮ ᱜᱨᱳᱜ ᱛᱟᱠᱚᱣᱟ᱾ ᱢᱟᱱᱮ ᱵᱷᱤᱰᱤᱭᱳ ᱟᱯᱞᱳᱰ ᱥᱚᱸᱜᱮ ᱜᱮ ᱦᱚᱭᱛᱳ ᱢᱤᱫᱴᱤᱝ ᱵᱷᱤᱰᱤᱭᱳ ᱟᱯᱞᱳᱰ ᱠᱟᱫᱟ, ᱢᱤᱫᱴᱤᱝ ᱵᱷᱤᱰᱤᱭᱳ ᱟᱯᱞᱳᱰ ᱛᱮᱜᱮ ᱦᱚᱭᱛᱳ ᱜᱨᱳ ᱠᱟᱱ ᱛᱟᱭᱟ, ᱱᱚᱝᱠᱟ ᱦᱚᱸ ᱦᱮᱱᱟᱜ ᱠᱚᱣᱟ᱾ ᱛᱚᱵᱮ ᱧᱮᱞ ᱯᱮ, ᱚᱱᱟ ᱞᱤᱭᱮ ᱫᱚ ᱵᱟᱝ ᱰᱤᱢᱳᱴᱤᱵᱷᱮᱴᱚᱜᱼᱟ ᱯᱮ᱾ ᱪᱮᱫᱟᱜ ᱧᱮᱞ ᱢᱮ, ᱤᱭᱩᱴᱩᱵᱽ ᱨᱮᱫᱚ ᱡᱟᱦᱟᱸᱭ ᱜᱮ ᱱᱤᱛᱚᱜ ᱢᱮᱱᱟᱭᱟ ᱥᱮ ᱡᱟᱦᱟᱸᱭ ᱜᱮ ᱱᱤᱛᱚᱜ ᱢᱮᱦᱱᱚᱛᱮᱜᱼᱟ, ᱡᱟᱦᱟᱸᱭ ᱜᱮ ᱠᱚᱥᱴᱚᱜ ᱠᱟᱱᱟᱭ, ᱩᱱᱤ ᱜᱮ ᱤᱭᱩᱴᱩᱵᱽ ᱨᱮ ᱥᱟᱠᱥᱮᱥ ᱧᱟᱢ ᱠᱟᱫᱟᱭ, ᱤᱭᱩᱴᱩᱵᱽ ᱨᱮ ᱩᱱᱤ ᱜᱮ ᱴᱤᱠᱟᱹᱣ ᱢᱮᱱᱟᱭ ᱜᱮᱭᱟ᱾ ᱟᱢ ᱡᱩᱫᱤ ᱧᱮᱞ ᱢᱮ, ᱟᱢ ᱡᱩᱫᱤ ᱤᱭᱩᱴᱩᱵᱽ ᱨᱮ ᱵᱟᱝ ᱢᱮᱦᱱᱚᱛᱟᱢ, ᱵᱟᱝ ᱠᱟᱹᱢᱤᱭᱟᱢ, ᱛᱚ ᱚᱠᱟ ᱠᱷᱚᱱᱟᱜ ᱫᱚ ᱵᱮᱞᱮᱱᱥ ᱮᱢ ᱦᱮᱡ ᱟᱢᱟ ᱟᱢᱟᱜ ᱮᱠᱟᱣᱩᱱᱴ ᱨᱮ? ᱚᱱᱟ ᱦᱚᱸ ᱵᱮᱯᱟᱨ ᱢᱮᱱᱟᱜᱼᱟ ᱥᱮ᱾ ᱧᱮᱞ ᱢᱮ, ᱟᱢ ᱤᱭᱩᱴᱩᱵᱽ ᱨᱮ ᱱᱤᱛᱚᱜ ᱡᱮᱨᱚᱠᱚᱢ ᱢᱮᱦᱱᱚᱛᱮᱜ ᱟᱢ,